ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱧᱮᱞ ᱞᱮᱜᱮ ᱵᱚᱱ ᱛᱮᱦᱮᱧᱟᱜ ᱵᱟᱹᱲᱛᱤ ᱠᱷᱚᱵᱚᱨ ᱠᱚ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱚᱦᱚᱲᱫᱟ ᱵᱚᱱᱚᱛ ᱡᱳᱥᱤᱯᱩᱨ ᱜᱨᱟᱢ ᱯᱚᱧᱪᱟᱭᱮᱛ ᱨᱟᱝᱜᱟᱢᱟᱴᱤᱭᱟ ᱟᱹᱛᱩ ᱨᱮᱭᱟᱜ ᱰᱩᱜᱽᱨᱤ ᱴᱚᱞᱟ ᱨᱮᱱᱟᱜ ᱪᱟᱞᱟᱜ ᱦᱤᱡᱩᱜ ᱰᱟᱦᱟᱨ ᱟᱹᱰᱤ ᱜᱮ ᱵᱟᱹᱲᱤᱡ ᱪᱟᱵᱟ ᱟᱠᱟᱱᱟ, ᱡᱟᱦᱟᱸ ᱠᱷᱟᱹᱛᱤᱨ ᱟᱹᱰᱤ ᱮᱴᱠᱮᱴᱚᱬᱮ ᱛᱟᱞᱟ ᱛᱮᱠᱚ ᱦᱤᱡᱩᱜ ᱥᱮᱱᱚᱜ ᱠᱟᱱᱟ ᱦᱚᱲ ᱠᱚ᱾ ᱵᱟᱲᱟᱭ ᱟᱠᱟᱱᱟ ᱵᱟᱝᱢᱟ ᱟᱭᱢᱟ ᱫᱷᱟᱣ ᱟᱹᱛᱩ ᱨᱮᱱ ᱥᱚᱨᱯᱚᱧᱪ ᱠᱚ ᱵᱟᱲᱟᱭ ᱦᱚᱪᱚ ᱟᱠᱟᱫᱮᱭᱟ, ᱢᱮᱱᱠᱷᱟᱱ ᱮᱱᱛᱮ ᱨᱮᱦᱚᱸ ᱮᱴᱠᱮᱴᱚᱬᱮ ᱫᱚ ᱵᱟᱝ ᱥᱚᱞᱦᱮ ᱟᱠᱟᱱ ᱜᱮᱭᱟ᱾ ᱟᱨ ᱚᱱᱟ ᱠᱷᱟᱹᱛᱤᱨ ᱜᱮ ᱥᱟᱱᱟᱢ ᱟᱹᱛᱩ ᱨᱮᱱ ᱨᱟᱹᱥᱤᱭᱟ ᱠᱚ ᱢᱤᱫ ᱡᱩᱢᱤᱫ ᱠᱟᱛᱮ ᱰᱟᱦᱟᱨ ᱡᱩᱛᱨᱟᱹᱣ ᱠᱟᱹᱢᱤ ᱦᱚᱨᱟ ᱨᱮᱠᱚ ᱪᱷᱩᱴᱟᱹᱣ ᱟᱠᱟᱱᱟ᱾ ᱱᱚᱜᱼᱚᱭ ᱦᱚᱨ ᱠᱚ ᱚᱥᱩᱵᱤᱫᱷᱟ ᱛᱮ ᱟᱞᱮ ᱱᱤᱡᱮ ᱛᱮᱜᱮ ᱞᱮ ᱵᱮᱱᱟᱣᱮᱫᱼᱟ᱾ ᱥᱚᱨᱯᱚᱧᱪ ᱠᱚ, ᱢᱮᱢᱵᱟᱨ ᱠᱚᱞᱮ ᱢᱮᱱ ᱵᱷᱟᱜᱟᱣ ᱮᱱᱟ, ᱩᱱᱠᱩ ᱦᱚᱸ ᱵᱟᱝᱟ᱾ ᱫᱤᱱᱜᱮ ᱵᱷᱳᱴ ᱠᱚ ᱚᱱᱮ ᱞᱮ ᱮᱢ ᱠᱮᱜᱼᱟ, ᱩᱱ ᱡᱚᱦᱚᱜ ᱦᱚᱸᱠᱚ ᱢᱮᱱ ᱠᱮᱜᱼᱟ, "ᱵᱮᱱᱟᱣ ᱟᱯᱮᱭᱟᱞᱮ, ᱵᱮᱱᱟᱣ ᱟᱯᱮᱭᱟᱞᱮ", ᱱᱤᱛᱚᱜ ᱫᱷᱟᱹᱵᱤᱡ ᱛᱮᱦᱚᱸ ᱵᱟᱠᱚ ᱵᱮᱱᱟᱣᱮᱫᱼᱟ᱾ ᱚᱱᱟᱛᱮ ᱟᱞᱮ ᱱᱤᱡᱮ ᱛᱮᱜᱮ ᱞᱮ ᱱᱚᱣᱟ ᱦᱚᱨ ᱞᱮ ᱠᱟᱹᱢᱤ ᱞᱮ ᱪᱷᱩᱴᱟᱹᱣ ᱟᱠᱟᱱᱟ᱾ ᱚᱱᱟᱛᱮ ᱟᱞᱮ ᱱᱤᱛᱚᱜ ᱟᱹᱰᱤ ᱞᱮ ᱚᱥᱩᱵᱤᱫᱷᱟ ᱟᱠᱟᱱ ᱛᱮ ᱟᱞᱮ ᱞᱮ ᱢᱮᱱᱮᱫᱼᱟ, ᱱᱤᱛᱚᱜ ᱥᱚᱨᱠᱟᱨ ᱦᱩᱱᱟᱹᱝ ᱮ ᱵᱮᱱᱟᱣ ᱞᱮᱠᱷᱟᱱ ᱚᱱᱟᱜᱮ ᱥᱩᱵᱤᱫᱷᱟᱜᱼᱟ᱾ ᱰᱟᱦᱟᱨ ᱦᱚᱸ ᱛᱟᱞᱮ ᱰᱷᱚᱰᱟ ᱰᱷᱤᱯᱟᱹ ᱜᱮᱭᱟ, ᱰᱟᱦᱟᱨ ᱦᱚᱸ ᱵᱟᱠᱚ ᱵᱮᱱᱟᱣ ᱟᱞᱮ ᱠᱟᱱᱟ ᱥᱚᱨᱠᱟᱨ ᱦᱚᱸ᱾ ᱟᱨ ᱨᱩᱣᱟᱹᱜ ᱟᱞᱮ ᱦᱟᱹᱥᱩᱜ ᱟᱞᱮ ᱦᱚᱵᱚᱨ ᱚᱰᱚᱠ ᱦᱚᱵᱚᱨ ᱠᱷᱟᱹᱲ ᱜᱮ ᱤᱫᱤ ᱞᱮᱭᱟ ᱠᱚ ᱮᱴᱟᱜ ᱥᱮᱱ, ᱟᱨ ᱛᱚᱵᱮ ᱮᱱᱟᱝ ᱜᱟᱹᱰᱤ, ᱟᱞᱮ ᱟᱹᱛᱩ ᱜᱟᱹᱰᱤ ᱜᱮ ᱵᱟᱭ ᱵᱚᱞᱚᱱᱟ᱾ ᱮᱱᱠᱷᱟᱱ ᱵᱷᱳᱴ ᱞᱮ ᱮᱢᱟ, ᱞᱮᱠᱷᱟ ᱞᱮᱭᱟ ᱵᱷᱳᱴ ᱨᱮ, ᱟᱨ ᱥᱚᱨᱠᱟᱨ ᱫᱚ ᱪᱮᱫ ᱞᱟᱹᱜᱤᱫ ᱟᱞᱮ ᱟᱹᱛᱩ ᱨᱮᱫᱚ ᱵᱟᱭ ᱞᱮᱠᱷᱟ ᱞᱮᱭᱟ, ᱪᱮ ᱦᱚᱨ ᱛᱟᱠᱚ ᱠᱷᱟᱨᱟᱯ ᱜᱮᱭᱟ ᱪᱮ ᱵᱟᱭ ᱠᱷᱟᱨᱟᱯᱟ ᱢᱮᱱᱛᱮ᱾ ᱮᱱᱠᱷᱟᱱ ᱵᱷᱳᱴ ᱵᱮᱲᱟ ᱫᱚ ᱦᱚᱲᱮ ᱫᱷᱚᱨᱟᱣᱮᱫ ᱞᱮᱭᱟ, ᱟᱨ ᱰᱟᱦᱟᱨ ᱵᱮᱲᱟ ᱫᱚ ᱵᱟᱝᱟ᱾ ᱚᱱᱟ ᱞᱟᱹᱜᱤᱫ ᱞᱮ ᱢᱮᱱᱮᱫᱼᱟ, ᱡᱮᱢᱚᱱ ᱟᱞᱮ ᱦᱚᱸ ᱱᱚᱣᱟ ᱰᱟᱦᱟᱨ ᱫᱚ ᱵᱮᱥ ᱚᱠᱚᱡ ᱟᱞᱮ ᱢᱟᱭ ᱥᱚᱨᱠᱟᱨ ᱫᱚ᱾ ᱟᱞᱮ ᱰᱷᱟᱹᱞᱟᱹᱭ ᱟᱞᱮ ᱢᱟᱭ, ᱠᱤ ᱵᱟᱝ ᱟᱡ ᱮ ᱢᱩᱨᱩᱢ ᱟᱞᱮ, ᱡᱟᱦᱟᱱᱟᱜ ᱜᱮ ᱡᱟᱦᱟᱸ ᱪᱤᱠᱟᱹ ᱟᱞᱮ ᱢᱟᱭ, ᱛᱚᱵᱮ ᱟᱞᱮ ᱱᱚᱝᱠᱟ ᱞᱚᱥᱚᱫ ᱪᱮ ᱰᱷᱚᱰᱟ ᱰᱷᱤᱯᱟᱹ ᱟᱞᱚ ᱛᱟᱦᱮᱱ ᱢᱟ᱾ ᱱᱚᱜᱼᱚᱭ ᱡᱮ ᱦᱚᱨ ᱛᱟᱞᱮ ᱟᱹᱰᱤ ᱚᱥᱩᱵᱤᱫᱷᱟ ᱜᱮ, ᱦᱚᱨ ᱫᱚ ᱢᱮᱱᱟᱜᱼᱟ, ᱠᱤᱱᱛᱩ ᱛᱟᱞᱮ ᱚᱱᱟ ᱨᱮᱭᱟᱜ ᱢᱚᱨᱟᱢᱚᱛᱤ ᱱᱤᱛᱚᱜ ᱫᱷᱟᱹᱵᱤᱡ ᱛᱮ ᱵᱟᱭ ᱦᱩᱭ ᱠᱟᱱᱟ᱾ ᱚᱱᱟᱛᱮ ᱱᱤᱛᱚᱜ ᱟᱞᱮ ᱱᱤᱡᱮᱛᱮ ᱦᱚᱨ ᱵᱮᱱᱟᱣ ᱛᱮᱞᱮ ᱵᱟᱫᱽᱫᱷᱚᱜ ᱠᱟᱱᱟ᱾ ᱜᱤᱫᱽᱨᱟᱹ ᱯᱤᱫᱽᱨᱟᱹ ᱥᱠᱩᱞ ᱥᱮᱱᱚᱜ ᱞᱟᱹᱜᱤᱫ ᱟᱹᱰᱤ ᱡᱳᱨ ᱠᱚ ᱠᱚᱥᱴᱚᱜ ᱠᱟᱱᱟ᱾ ᱟᱨ ᱩᱱᱠᱩ ᱯᱮᱥᱮᱱᱴ ᱠᱚᱦᱚᱸ ᱵᱟᱞᱮ ᱤᱫᱤ ᱫᱟᱲᱮᱭᱟᱠᱚ ᱠᱟᱱᱟ, ᱟᱢᱵᱩᱞᱮᱱᱥ ᱦᱚᱸ ᱵᱟᱭ ᱦᱤᱡᱩᱜ ᱠᱟᱱᱟ᱾ ᱰᱟᱠᱛᱚᱨ ᱦᱚᱸᱞᱮ ᱯᱷᱳᱱ ᱵᱟᱲᱟ ᱟᱠᱚ, ᱩᱱᱠᱩ ᱦᱚᱸᱠᱚ ᱢᱮᱱᱟ, "ᱦᱚᱨ ᱨᱮᱭᱟᱜ ᱴᱷᱤᱠᱟᱹᱬ ᱢᱟ ᱜᱚᱜ ᱟᱹᱜᱩ ᱠᱚᱯᱮ᱾" ᱚᱱᱮ ᱚᱱᱠᱟᱛᱮ ᱟᱫᱚ ᱛᱮᱦᱮᱧ ᱫᱚ ᱟᱫᱚ ᱵᱟᱫᱽᱫᱷᱚᱭᱮᱱ ᱛᱮᱞᱮ ᱛᱮᱦᱮᱧ ᱱᱤᱡᱮᱛᱮ ᱦᱚᱨ ᱞᱮ ᱵᱮᱱᱟᱣ ᱡᱚᱝ ᱠᱟᱱᱟ᱾ ᱪᱤᱞᱤ ᱦᱚᱸ ᱵᱟᱠᱚ ᱠᱷᱟᱹᱛᱤᱨ ᱟᱞᱮ ᱠᱟᱱᱟ, ᱥᱚᱨᱯᱚᱧᱪ ᱦᱚᱸ ᱵᱟᱝ ᱪᱮ BDO ᱠᱚᱦᱚᱸ ᱵᱟᱝ᱾ ᱚᱱᱟᱛᱮ ᱵᱟᱫᱽᱫᱷᱚᱭᱮᱱ ᱛᱮᱞᱮ ᱵᱮᱱᱟᱣ ᱞᱮ ᱪᱷᱩᱴᱟᱹᱣ ᱟᱠᱟᱱᱟ ᱱᱤᱛᱚᱜ ᱫᱷᱟᱹᱵᱤᱡ᱾